ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱛᱟᱵᱚ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱪᱟᱸᱫᱚ ᱠᱚᱫᱚ ᱯᱩᱨᱟᱹ ᱪᱮᱛᱟᱱᱮ ᱨᱟᱠᱟᱵ ᱟᱠᱟᱱᱟ ᱟᱨ ᱤᱧ ᱫᱚ ᱱᱚᱜᱼᱚᱭ ᱥᱩᱭᱮᱴᱟᱨ ᱜᱮ ᱟᱹᱣᱨᱤᱧ ᱛᱩᱫᱟ᱾ ᱟᱨ ᱦᱟᱱᱛᱮ ᱯᱟᱹᱪᱷᱞᱟᱹ ᱥᱮᱱ ᱨᱮ ᱟᱭᱳ ᱛᱟᱠᱚ ᱠᱚ, ᱫᱟᱹᱭ ᱛᱟᱠᱚ ᱠᱚ ᱚᱱᱛᱮ ᱨᱮ ᱡᱮᱰᱮᱨ ᱟᱠᱟᱱᱟ ᱠᱚ᱾ ᱱᱚᱛᱮ ᱨᱮ ᱱᱚᱰᱮ ᱠᱟᱹᱴᱤᱡ ᱢᱟᱲᱟᱝ ᱫᱷᱟᱨᱟ ᱥᱮ, ᱟᱫᱚ ᱱᱚᱛᱮ ᱨᱮ ᱫᱟᱜ ᱞᱩ ᱠᱚᱠᱚ ᱦᱮᱡ ᱞᱮᱱᱟ, ᱟᱫᱚ ᱡᱮᱰᱮᱨ ᱧᱚᱜ ᱟᱠᱟᱱᱟ ᱠᱚ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱜ ᱛᱟᱵᱚᱱ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱟᱨ ᱚᱱᱠᱟ ᱜᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚ, ᱟᱨ ᱢᱟᱲᱟᱝ ᱥᱮᱱ ᱪᱮᱫ ᱠᱚ ᱪᱮᱠᱟ ᱦᱩᱭᱩᱜ ᱠᱟᱱᱟ ᱱᱟᱜ ᱧᱮᱞ ᱦᱚᱪᱚ ᱵᱚᱱᱟᱹᱧ᱾ ᱟᱨ ᱤᱧ ᱫᱚ ᱱᱚᱛᱮ ᱨᱮ ᱫᱟᱹᱛᱟᱹᱱᱤᱜ ᱠᱟᱹᱱᱟᱹᱧ᱾ ᱫᱟᱹᱛᱟᱹᱱᱤ ᱱᱚᱜᱼᱚᱭ ᱛᱟᱨᱟ ᱥᱟᱨᱡᱚᱢ ᱫᱟᱹᱛᱟᱹᱱᱤ, ᱱᱚᱣᱟ ᱫᱚ ᱠᱤᱨᱤᱧ ᱟᱠᱟᱫ ᱟᱞᱮ ᱥᱚᱱᱤᱵᱟᱨ ᱦᱟᱴ ᱨᱮ ᱛᱟᱦᱮᱱᱚᱜ ᱥᱳᱢᱵᱟᱨ᱾ ᱟᱨ ᱱᱚᱛᱮ ᱢᱟ, ᱟᱵᱚ ᱥᱮᱫ ᱢᱟ ᱫᱟᱹᱛᱟᱹᱱᱤ ᱠᱚ ᱪᱟᱞᱟᱣ ᱞᱮᱱᱠᱷᱟᱱ ᱵᱩᱨᱩ ᱚᱱᱠᱟ ᱧᱟᱢᱚᱜ ᱜᱮᱭᱟ᱾ ᱛᱚ ᱱᱮᱛᱟᱨ ᱢᱟ ᱵᱩᱨᱩ ᱠᱚᱦᱚᱸ ᱚᱱᱠᱟ ᱵᱟᱵᱚᱱ ᱥᱮᱱᱚᱜ ᱠᱟᱱᱟ᱾ ᱥᱟᱠᱟᱢ ᱫᱟᱹᱛᱟᱹᱱᱤ ᱠᱚᱫᱚ ᱠᱤᱨᱤᱧ ᱜᱮ᱾ ᱟᱨ ᱡᱩᱫᱤ ᱫᱟᱹᱛᱟᱹᱱᱤ ᱠᱚ ᱦᱟᱯᱛᱟ ᱵᱟᱢ ᱯᱩᱨᱟᱹᱣ ᱩᱛᱟᱹᱨᱟ, ᱮᱱᱠᱷᱟᱱ ᱵᱟᱲᱜᱮ ᱠᱚᱨᱮ ᱱᱚᱜᱼᱚ ᱱᱚᱝᱠᱟ ᱯᱩᱴᱩᱥ ᱠᱚ ᱢᱮᱱᱟᱜᱼᱟ, ᱱᱤᱢ ᱠᱚ, ᱛᱚ ᱚᱱᱟ ᱠᱚᱛᱮ ᱫᱟᱹᱛᱟᱹᱱᱤ ᱦᱩᱭᱩᱜᱼᱟ ᱢᱤᱫ ᱫᱤᱱ ᱢᱤᱫ ᱫᱤᱱ ᱫᱚ᱾ ᱛᱚ ᱱᱚᱝᱠᱟ ᱜᱮ ᱛᱟᱵᱚᱱ ᱦᱟᱸᱜ ᱠᱚᱱᱴᱤᱱᱤᱭᱩ ᱛᱟᱦᱮᱸ ᱠᱚᱜ ᱯᱮ᱾ ᱟᱨ ᱫᱟᱹᱛᱟᱹᱱᱤ ᱵᱟᱲᱟ ᱦᱩᱭ ᱞᱮᱱ ᱜᱮ᱾ ᱤᱥᱤᱱ ᱵᱟᱲᱟ ᱠᱚ ᱱᱟᱦᱟᱜ ᱟᱹᱣᱨᱤᱧ ᱦᱩᱭᱟ ᱛᱮᱦᱮᱧ ᱫᱚ, ᱫᱟᱹᱛᱟᱹᱱᱤ ᱢᱟᱲᱟᱝᱚᱜ ᱠᱟᱹᱱᱟᱹᱧ᱾ ᱱᱚᱜᱼᱚᱭ ᱱᱚᱛᱮ ᱨᱮ ᱡᱚᱢ ᱦᱚᱪᱚᱭᱮᱫ ᱠᱚᱣᱟᱭ ᱟᱨ ᱩᱱᱠᱩ ᱢᱟᱲᱟᱝ ᱥᱮᱫ ᱟᱫᱷᱟᱱ ᱫᱚᱠᱚ ᱪᱟᱞᱟᱣ ᱠᱟᱱᱟ, ᱟᱹᱰᱤ ᱥᱟᱸᱜᱮ ᱟᱠᱚ᱾ ᱱᱚᱜᱼᱚᱭ ᱱᱚᱛᱮ ᱨᱮ ᱟᱨ ᱜᱤᱫᱽᱨᱟᱹ ᱦᱚᱯᱚᱱ ᱫᱚ ᱛᱤᱸᱜᱩ ᱟᱠᱟᱱᱟᱭ᱾ ᱱᱚᱜᱼᱚᱭ᱾ ସବୁ ତୁମର ହେ ନାଇଁ? ହଁ। ହେଁ? ହଁ। ଆଉ ଆଜି ସ୍କୁଲ ନାଇଁ ଯାଉଛୁ? ନାଇଁ। କି ପାଇଁ? ସ୍କୁଲ ଆଜି ନାଇଁ ଯିବେ। ଆଜି ଛୁଟି କି? ନା। ଆଉ? ମୋର ବାପା ନାଇଁ। ଓହୋ, ସେ ଲାଗି। ହଁ। ଓହୋ, ତ ତେହେᱧ ᱫᱚ ᱟᱡ ᱮ ᱜᱩᱯᱤ ᱠᱟᱱᱟ ᱟᱨ ᱛᱚ ᱫᱟᱫᱟ ᱠᱟᱹᱦᱤ ᱠᱟᱱᱟ? ᱢᱚᱨ ᱫᱟᱫᱟ ᱢᱟᱢᱩ ᱜᱷᱚᱨ᱾ ᱢᱟᱢᱩ ᱜᱷᱚᱨ? ᱚᱦᱚ, ᱟᱡ ᱜᱚᱲᱚᱢ ᱦᱟᱲᱟᱢ ᱦᱚᱸ ᱵᱟᱹᱱᱩᱜ ᱮᱭᱟ ᱥᱮ, ᱟᱨ ᱟᱡ ᱵᱟᱵᱟ ᱦᱚᱸ ᱵᱟᱹᱱᱩᱜ ᱮᱭᱟ, ᱚᱱᱟ ᱠᱷᱟᱹᱛᱤᱨ ᱱᱟᱦᱟᱜ ᱟᱡ ᱮ ᱜᱩᱯᱤ ᱠᱟᱱᱟᱭ ᱛᱮᱦᱮᱧ ᱫᱚ᱾ ᱟᱨ ᱟᱡ ᱮ ᱜᱩᱯᱤ ᱠᱟᱱᱟᱭ ᱛᱮᱦᱮᱧ ᱫᱚ᱾ ᱟᱨ ᱟᱹᱛᱩ ᱥᱠᱩᱞ ᱨᱮᱢᱟ ᱱᱚᱜᱼᱚᱭ ᱱᱚᱝᱠᱟ ᱜᱮ, ᱡᱩᱫᱤ ᱚᱲᱟᱜ ᱦᱚᱲ ᱵᱟᱠᱚ ᱥᱚᱢᱚᱭᱚᱜ ᱠᱷᱟᱱ ᱢᱤᱫ ᱫᱷᱟᱣ ᱢᱤᱫ ᱫᱷᱟᱣ ᱫᱚ ᱜᱩᱯᱤ ᱦᱚᱸ, ᱰᱟᱹᱝᱨᱤ ᱜᱩᱯᱤ ᱦᱚᱸ ᱥᱮᱱ ᱦᱩᱭᱩᱜ ᱜᱮᱭᱟ, ᱚᱲᱟᱜ ᱨᱮᱱᱟᱜ ᱠᱟᱹᱢᱤ ᱦᱚᱸ ᱦᱩᱭᱩᱜ ᱜᱮᱭᱟ᱾ ᱛᱚ ᱛᱮᱦᱮᱧ ᱫᱚ ᱱᱟᱦᱟᱜ ᱚᱲᱟᱜ ᱨᱮᱱ ᱦᱚᱲ ᱵᱟᱠᱚ ᱥᱚᱢᱚᱭᱚᱜ ᱠᱟᱱᱛᱮ ᱛᱮᱦᱮᱧ ᱜᱩᱯᱤ ᱠᱟᱱᱟᱭ᱾ ᱠᱮᱛᱮ ᱠᱞᱟᱥ ᱨᱮ ᱯᱚᱲᱷᱩᱪᱩ? 5᱾ 5 ᱠᱞᱟᱥ᱾ 5 ᱠᱞᱟᱥ ᱨᱮ ᱚᱞᱚᱜ ᱠᱟᱱᱟᱭ᱾ ᱛᱚ ᱟᱨ ᱵᱷᱟᱛᱚ ᱠᱷᱟᱭᱪᱩ ᱱᱟ ᱱᱟᱭ? ᱠᱷᱟᱭᱪᱩ᱾ ଖାଇଛୁ? କି ଖାଇଛୁ? ମୁଢ଼ି। ମୁଢ଼ି? ଖାଲି ମୁଢ଼ି? ମାଂସ ମୁଢ଼ି। ମାଂସ ମୁଢ଼ି? ଆଜି ତରକାରୀ କରିଦେଲେ ନା ମାଂସ କାଲିକାର? ରାତି। ᱨᱟᱛᱤᱨᱚ? ᱟᱪᱪᱷᱟ᱾ ᱛᱚ ᱚᱱᱛᱮ ᱨᱮ ᱜᱩᱯᱤ ᱵᱟᱲᱟ ᱠᱟᱱᱟ ᱱᱟᱦᱟᱜ᱾ ᱟᱨ ᱱᱤᱛᱚᱝ ᱢᱟ ᱪᱮᱫ ᱦᱚᱸ ᱵᱟᱹᱱᱩᱜ ᱟᱹᱱᱤᱡ ᱵᱟᱹᱫᱽ ᱠᱚᱨᱮ ᱢᱟ, ᱠᱷᱟᱹᱞᱤ ᱢᱮᱫ ᱜᱩᱯᱤ ᱜᱮ᱾ ᱟᱨ ᱟᱵᱚ ᱥᱮᱱ ᱢᱟ ᱴᱤᱥᱤ ᱠᱟᱹᱥᱟᱹᱨᱤ ᱠᱚᱦᱚᱸ ᱪᱮᱫ ᱦᱚᱸ ᱵᱟᱵᱚᱱ ᱮᱨ ᱟᱠᱟᱜᱼᱟ᱾ ᱛᱚ ᱚᱱᱠᱟ ᱜᱮ ᱧᱮᱞ ᱵᱟᱲᱟᱭᱮᱫ ᱠᱚᱣᱟ ᱱᱟᱦᱟᱜ, ᱱᱚᱛᱮ ᱨᱮ ᱮᱱᱮᱡ ᱡᱚᱝᱟᱭ ᱜᱤᱫᱽᱨᱟᱹ ᱫᱚ ᱱᱟᱦᱟᱜ, ᱱᱚᱛᱮ ᱨᱮ ᱮᱱᱮᱡ ᱡᱚᱝ ᱵᱟᱲᱟᱭᱟ ᱟᱨ ᱧᱮᱞ ᱵᱟᱲᱟ ᱠᱚᱣᱟ ᱚᱠᱟ ᱥᱮᱱ ᱠᱚᱛᱟ ᱠᱚ ᱪᱟᱞᱟᱜ ᱠᱟᱱᱟ᱾ ᱚᱠᱚᱭᱟᱜ ᱠᱷᱟᱹᱨᱟᱹᱭ ᱠᱚᱨᱮ ᱵᱩᱥᱩᱵ ᱠᱚᱠᱚ ᱡᱚᱢ ᱠᱷᱟᱱ ᱚᱱᱟ ᱠᱚᱜᱮ ᱞᱟᱜᱟ ᱵᱟᱲᱟ, ᱟᱨ ᱵᱟᱠᱷᱟᱱ ᱱᱮᱛᱟᱨ ᱫᱤᱱ ᱫᱚ ᱰᱟᱹᱝᱨᱤ ᱜᱩᱯᱤ ᱠᱚᱫᱚ ᱩᱱᱟᱹᱜ ᱫᱚ ᱵᱟᱭ ᱟᱸᱴᱟ᱾ ᱥᱮᱛᱟᱜ ᱥᱮᱛᱟᱜ ᱨᱮ ᱛᱮᱦᱮᱧ ᱫᱚ ᱱᱚᱛᱮ ᱨᱮ ᱤᱨᱤᱞ ᱠᱚᱲᱟ ᱛᱮᱠᱚ ᱛᱤᱧ ᱪᱟ ᱧᱩ ᱠᱚ ᱦᱮᱡ ᱟᱠᱟᱱᱟ ᱪᱮ᱾ ᱟᱠᱚ ᱫᱚ ᱵᱟᱠᱚ ᱟᱹᱜᱩ ᱛᱟᱨᱟ ᱟᱠᱟᱫ, ᱤᱧ ᱠᱚ ᱵᱮᱱᱟᱣ ᱦᱚᱪᱚ ᱟᱠᱟᱫᱤᱧᱟ᱾ ᱱᱚᱛᱮ ᱨᱮ ᱢᱮᱱᱟᱜ ᱠᱚᱣᱟ᱾ ᱢᱟᱨᱟᱝ ᱦᱤᱞᱤ ᱫᱚ? ᱢᱟᱨᱟᱝ ᱦᱤᱞᱤ, ᱢᱟᱨᱟᱝ ᱦᱤᱞᱤ, ᱟᱨ ᱛᱟᱭᱚᱢ ᱛᱮᱫᱚ ᱚᱱᱟ ᱯᱮ ᱱᱟᱦᱟᱜ, ᱤᱱᱟᱹᱜ ᱛᱮᱢᱟᱧ ᱵᱩᱰᱷᱤᱜᱼᱟ ᱱᱟᱦᱟᱜ᱾ ᱥᱮᱣ ᱱᱟᱥᱯᱟᱹᱛᱤ ᱠᱚ ᱵᱟᱭ ᱟᱹᱜᱩᱣᱟᱫ ᱞᱮᱭᱟ, ᱟᱫᱚ ᱦᱮᱸ? ᱪᱟ ᱥᱩᱢᱩᱝ ᱜᱮ ᱵᱮᱱᱟᱣᱟᱫ ᱞᱮᱭᱟ᱾ ᱚ, ᱱᱤᱭᱟᱹ ᱨᱮᱦᱚᱸᱧ ᱵᱮᱱᱟᱣᱟᱫ ᱯᱮᱭᱟ, ᱤᱱᱟᱹᱜ ᱛᱮᱨᱮᱦᱚᱸ ᱠᱩᱥᱤ ᱠᱚᱜ ᱯᱮ, ᱟᱨᱦᱚᱸ ᱵᱟᱝ ᱜᱮ᱾ ᱱᱤᱱᱟᱹᱜ ᱛᱮᱜᱮ ᱢᱚᱱ ᱫᱚᱞᱮ ᱢᱟᱱᱟᱣ ᱦᱟᱛᱟᱲᱮᱜᱼᱟ, ᱟᱹᱰᱤ ᱪᱮᱦᱨᱟ᱾ ᱰᱟᱺᱜᱩᱣᱟᱹ ᱦᱚᱲ ᱠᱟᱱᱟ ᱯᱮ, ᱟᱹᱜᱩ ᱛᱚᱨᱟ ᱠᱮᱭᱟ ᱯᱮ ᱦᱩᱱᱟᱹᱝ ᱥᱮᱣ ᱠᱚ ᱟᱨ ᱪᱮᱫ ᱠᱚ ᱵᱤᱥᱠᱩᱴ ᱠᱚ᱾ ᱱᱚᱣᱟ ᱪᱟ ᱧᱩ ᱛᱮᱜᱮ ᱠᱟᱹᱴᱤᱡ ᱟᱢ ᱜᱮ ᱰᱟᱺᱜᱩᱣᱟᱹ ᱦᱚᱲ᱾ ᱡᱤᱣᱤ ᱠᱚᱞᱮ ᱨᱟᱲᱮᱡ ᱧᱚᱜᱮᱜᱼᱟ᱾ ᱚᱱᱛᱮ ᱯᱩᱱ ᱦᱚᱲ ᱟᱠᱚ᱾ ᱥᱮᱛᱟᱜ ᱥᱮᱛᱟᱜ᱾ ᱟᱨ ᱵᱟᱨ ᱦᱚᱲ ᱫᱚ ᱩᱱᱠᱤᱱ ᱧᱩ ᱠᱟᱛᱮᱱ ᱠᱤᱱ ᱪᱟᱞᱟᱣ ᱮᱱᱟ ᱪᱮ? ᱟᱹᱰᱤ ᱠᱤᱱ ᱦᱚᱨᱚᱵᱚᱨᱚᱭᱮᱱ ᱫᱚ ᱩᱱᱠᱤᱱ ᱢᱟ᱾ ᱱᱩᱠᱩ ᱧᱩ ᱠᱟᱱᱟ ᱠᱚ᱾ ᱢᱟ ᱧᱩ ᱦᱩᱭ ᱞᱮᱯᱮ ᱛᱟᱵᱚᱱ᱾ ᱟᱨ ᱚᱠᱟ ᱥᱮᱱ ᱯᱮ ᱪᱟᱞᱟᱜ ᱞᱟᱹᱜᱤᱫ ᱦᱟᱸᱜ ᱱᱤᱛᱚᱝ? ᱛᱮᱦᱮᱧ ᱫᱚᱞᱮ ᱯᱨᱳᱜᱨᱟᱢ ᱟᱠᱟᱫ ᱦᱟᱯᱮ ᱦᱟᱱᱛᱮ ᱤᱭᱟᱹ ᱥᱮᱫ ᱜᱮ, ᱡᱟᱢᱫᱟ ᱢᱟᱲᱟᱝ ᱥᱮᱫ ᱜᱮ ᱱᱟᱦᱟᱜ ᱞᱮ ᱪᱟᱞᱟᱜ ᱟᱞᱮ ᱢᱮᱱᱮᱫᱼᱟ᱾ ᱡᱟᱢᱫᱟ ᱢᱟᱲᱟᱝ ᱥᱮᱫ ᱠᱚᱰᱨᱟ ᱯᱮ ᱫᱟᱬᱟᱱ ᱠᱟᱱᱟ ᱟᱨ ᱢᱤᱫᱴᱤᱡ ᱜᱟᱱ ᱦᱚᱸ ᱵᱟᱯᱮ ᱥᱟᱵ ᱛᱟᱨᱟᱭᱮ ᱠᱟᱱᱟ᱾ ᱵᱟᱠᱚ ᱧᱟᱢᱚᱜ ᱠᱟᱱᱟ ᱡᱚᱲ ᱠᱚᱜᱮ, ᱟᱨ ᱪᱤᱠᱟᱹ ᱠᱚᱣᱟᱞᱮ? ᱠᱚ ᱢᱟ ᱵᱟᱠᱷᱟᱱ ᱵᱟᱠᱚ ᱧᱟᱢᱚᱜ ᱠᱟᱱᱟ᱾ ᱚᱱᱛᱮ ᱰᱟᱹᱝᱨᱤ ᱞᱮᱠᱟ ᱜᱷᱩᱨ ᱜᱷᱩᱨ ᱢᱟᱞᱮ ᱟᱹᱪᱩᱨᱚᱜ ᱠᱟᱱ ᱜᱮᱭᱟ, ᱟᱫᱚ ᱢᱟ ᱵᱟᱞᱮ ᱟᱹᱪᱩᱨ ᱫᱟᱲᱮᱭᱟᱠᱚ ᱠᱟᱱᱟ᱾ ᱱᱚᱛᱮ ᱨᱮ ᱱᱩᱭ ᱯᱷᱮᱨᱤ ᱵᱟᱞᱟ ᱦᱮᱡ ᱟᱠᱟᱱᱟᱭ᱾ ᱫᱚ ᱱᱚᱣᱟ ᱠᱚᱭ ᱟᱹᱜᱩ ᱟᱠᱟᱫᱼᱟᱭ, ᱯᱞᱟᱥᱴᱤᱠ ᱡᱤᱱᱤᱥ ᱜᱮ᱾ ᱱᱚᱣᱟ ᱫᱚ ᱪᱮᱫ ᱩᱭᱩ ᱠᱟᱱᱟ? ᱦᱳᱭ, ᱩᱭᱩ ᱠᱟᱱᱟ᱾ ᱫᱟᱹᱭ ᱫᱚ ᱵᱟᱪᱷᱟᱣ ᱴᱷᱤᱠ ᱟᱠᱟᱫᱼᱟᱭ, ᱱᱚᱜᱼᱚᱭ ᱥᱟᱵ ᱟᱠᱟᱫᱼᱟᱭ᱾ ᱜᱟᱢᱞᱟ ᱦᱟᱛᱟᱣ ᱞᱟᱹᱜᱤᱫ ᱵᱮᱱ? ᱦᱟᱛᱟᱣ ᱞᱟᱹᱜᱤᱫ ᱜᱮ᱾ ᱟᱹᱰᱤ ᱪᱮᱦᱨᱟ ᱮᱢ ᱵᱟᱪᱷᱟᱣ ᱠᱮᱫᱟ ᱥᱮ ᱱᱚᱛᱮ? ᱦᱳᱭ᱾ ᱟᱹᱰᱤ ᱠᱮᱴᱮᱡ ᱜᱮᱭᱟ ᱪᱮ? ᱟᱫᱚ ᱟᱹᱰᱤ ᱪᱮᱦᱨᱟ᱾ ᱟᱨ ᱱᱚᱛᱮ ᱨᱮ ᱵᱮᱜᱽ ᱠᱚᱭ ᱟᱠᱟ ᱟᱠᱟᱫᱼᱟᱭ᱾ ᱡᱟᱢᱟᱨ ᱡᱩᱠᱟᱹᱨ᱾ ᱡᱟᱢᱟᱨ ᱡᱩᱠᱟᱹᱨ᱾ ᱜᱟᱸᱰᱚ ᱠᱚ᱾ ᱦᱚᱸ, ᱜᱟᱸᱰᱚ ᱠᱚ᱾ ᱱᱚᱣᱟ ᱠᱚ ᱡᱚᱛᱚ ᱤᱭᱟᱹ᱾ ᱚᱱᱟ ᱫᱚ ᱚᱪᱚᱜ ᱠᱮᱜᱼᱟᱭ᱾ ᱮᱴᱟᱜ ᱫᱮᱠᱷᱤ ᱱᱚᱣᱟ ᱜᱷᱚᱲᱤ᱾ ᱚᱪᱚᱜ ᱠᱟᱛᱮ ᱫᱚᱦᱚ ᱠᱟᱜ ᱠᱟᱱᱟ᱾ ᱦᱳᱭ, ᱱᱚᱝᱠᱟ ᱫᱚ ᱞᱟᱹᱴᱩ ᱞᱟᱹᱴᱩ ᱜᱮ ᱛᱟᱦᱮᱸ, ᱞᱟᱹᱴᱩ ᱞᱟᱹᱴᱩ ᱢᱮᱱᱟᱜᱼᱟ, ᱢᱟᱨᱟᱝ ᱨᱟᱢᱯᱷᱟᱲ ᱜᱮ ᱛᱟᱦᱮᱸ ᱠᱚᱜ ᱫᱚ᱾ ᱚᱪᱚᱜ ᱠᱟᱛᱮ᱾ ᱛᱚ, ᱧᱮᱞ ᱞᱮᱜᱮ ᱵᱚᱱ, ᱠᱤᱨᱤᱧᱟᱵᱚᱱ᱾ ᱛᱮ, ᱵᱟᱪᱷᱟᱣ ᱪᱟᱹᱞᱩ ᱟᱠᱟᱱᱟ᱾ ଯୋଉଟା ଭଲ ଇଏ ଅଛି, ତୁମେ ସେଇଟା ଖୋଲି ଦିଅ। ଯୋଉଟା ତୁମର ପସନ୍ଦ ନାହିଁ, ମୁଇଁ ଅଲଗା ଲଗେଇ ଦେଉଛି। ତୁମେ ଭଲଟା ନିଅ, ମୁଇଁ ତ କହିଦେଉଛି। ᱱᱚᱛᱮ ᱨᱮ ᱫᱟᱹᱭ ᱛᱤᱠᱤᱱ ᱠᱤᱱ ᱫᱟᱜ ᱞᱩ, ᱫᱟᱜ ᱞᱩ ᱪᱤ ᱫᱟᱹᱭ? ᱫᱟᱜ ᱞᱩ᱾ ᱪᱤᱞᱤ ᱠᱟᱱᱟ ᱠᱚ? ᱨᱚᱠᱚᱡ᱾ ᱛᱚ ᱱᱩᱭ ᱫᱟᱹᱭ ᱨᱚᱠᱚᱡ ᱮ ᱟᱹᱜᱩ ᱦᱚᱴᱚ ᱟᱠᱟᱫᱤᱧᱟᱭ᱾ ᱛᱤᱱᱟᱹᱜ ᱜᱟᱱ ᱠᱚ ᱪᱮ? 20 ᱴᱟᱠᱟ᱾ 20 ᱴᱟᱠᱟ ᱨᱮᱱ? ᱦᱮᱸ, ᱟᱭᱳ ᱮᱢ ᱞᱮᱫ 20 ᱴᱟᱠᱟ ᱯᱩᱭᱥᱟᱹ᱾ ᱮᱱᱟᱝ? ᱦᱮᱸ᱾ ᱚ ᱦᱚᱸ, ᱟᱭᱳ ᱛᱟᱦᱮᱱ ᱮᱱᱟᱝ ᱮ ᱮᱢᱟᱫ ᱫᱮᱭᱟᱭ ᱯᱩᱭᱥᱟᱹ ᱛᱟᱦᱮᱱᱚᱜ, 20 ᱴᱟᱠᱟ ᱨᱤᱱ ᱨᱚᱠᱚᱡ ᱟᱹᱜᱩᱣᱟᱞᱮ ᱢᱮ ᱢᱮᱱᱛᱮ ᱪᱮ? ᱦᱮᱸ᱾ ᱚᱠᱟᱨᱮᱢ ᱚᱣᱟᱨ ᱠᱮᱫ ᱠᱚᱣᱟ? ᱟᱞᱮ ᱟᱨ ᱥᱚᱠᱛᱚ ᱢᱮᱱᱟᱜ ᱠᱚᱣᱟ? ᱦᱳᱭ, ᱢᱮᱱᱟᱜ ᱫᱚ ᱢᱮᱱᱟᱜ ᱠᱚᱣᱟ, ᱦᱚᱞᱟ ᱡᱚᱛᱚ ᱞᱮ ᱰᱟᱵᱟ ᱰᱩᱵᱩ ᱟᱠᱟᱫ ᱠᱚᱫᱚ᱾ ᱟᱫᱚ ᱮᱸᱰᱮᱧ ᱚᱣᱟᱨ ᱧᱚᱜ ᱟᱠᱟᱫ ᱠᱚᱣᱟ, ᱟᱫᱚ ᱞᱮᱢᱯᱟ 1 ᱠᱤᱞᱳ ᱢᱮᱱᱮᱫ ᱫᱚ ᱚᱣᱟᱨ ᱧᱚᱜ ᱟᱠᱟᱫ ᱠᱚᱣᱟᱧ, ᱚᱣᱟᱨ᱾ ᱚ ᱦᱚᱸ, ᱱᱩᱠᱩ ᱫᱚ ᱟᱲᱟᱜ ᱟᱠᱟᱫ ᱠᱚᱣᱟᱢ ᱪᱮ ᱪᱟ? ᱦᱳᱭ, ᱟᱠᱚ ᱛᱮᱜᱮ? ᱟᱲᱟᱜ ᱟᱠᱟᱫ ᱠᱚᱣᱟᱧ, ᱤᱛᱟᱹ ᱟᱠᱟᱫ ᱠᱚᱣᱟᱧ, ᱵᱟᱠᱷᱟᱱ ᱚᱱᱠᱟ ᱛᱚ ᱚᱠᱟ ᱨᱮᱠᱚ ᱨᱚᱠᱚᱡᱚᱜᱼᱟ᱾ ᱦᱳᱭ, ᱱᱩᱠᱩ ᱛᱟᱨᱟ ᱠᱚ ᱧᱮᱞ ᱦᱚᱪᱚ ᱵᱚᱱᱟᱹᱧ ᱱᱟᱦᱟᱜ ᱱᱚᱣᱟ ᱵᱷᱤᱛᱤᱨ ᱨᱮ᱾ ᱢᱮᱛᱟᱢ, ᱤᱨᱤᱞᱤᱧ ᱪᱮ? ᱦᱮᱸ? ᱤᱨᱤᱞᱤᱧ ᱪᱮ? ᱫᱟᱹᱭ, ᱟᱹᱠᱷᱨᱤᱧ ᱠᱚᱣᱟᱢ ᱱᱟᱦᱟᱜ? ᱦᱳᱭ᱾ ᱟᱹᱠᱷᱨᱤᱧᱮᱫ ᱠᱚᱣᱟᱢ ᱪᱮ? ᱛᱮᱦᱮᱧ ᱫᱚ ᱛᱤᱱᱟᱹᱜ ᱮᱢ ᱚᱣᱟᱨ ᱞᱮᱫ ᱠᱚᱛᱮ? ᱛᱮᱦᱮᱧ ᱫᱚ ᱟᱯᱮ 20 ᱴᱟᱠᱟ ᱨᱤᱧ ᱟᱹᱜᱩ ᱟᱠᱟᱫ ᱠᱚᱣᱟ᱾ ᱛᱮᱦᱮᱧ ᱫᱚ ᱟᱹᱛᱩ ᱨᱮᱜᱮᱢ ᱪᱟᱵᱟ ᱠᱮᱫ ᱠᱚᱣᱟ? ᱦᱳᱭ, ᱞᱮᱢᱯᱟ ᱟᱨ 40 ᱴᱟᱠᱟ ᱨᱤᱧ ᱤᱫᱤ ᱠᱚᱣᱟ᱾ ᱚ, ᱤᱱᱟᱹᱜ? ᱦᱳᱭ᱾ ᱚ, ᱟᱨ ᱦᱚᱞᱟ ᱥᱳᱢᱵᱟᱨ ᱮᱢ ᱤᱫᱤ ᱞᱮᱫ ᱠᱚ ᱛᱟᱦᱮᱱᱟ? ᱢᱚᱝᱜᱚᱞᱵᱟᱨ᱾ ᱢᱚᱝᱜᱚᱞᱵᱟᱨ᱾ ᱚ, ᱜᱟᱯᱟ ᱡᱮ ᱠᱷᱟᱱ ᱱᱩᱠᱩ ᱫᱚ, ᱦᱮᱸ ᱪᱮ? ᱦᱳᱭ, ᱢᱚᱝᱜᱚᱞᱵᱟᱨ ᱫᱚ ᱢᱤᱫ ᱵᱚᱨᱟ ᱤᱫᱤ ᱠᱚᱫᱚ᱾ ᱚ, ᱢᱤᱫ ᱵᱚᱨᱟ ᱵᱚᱨᱟ ᱩᱱᱟᱹᱜ ᱰᱷᱮᱨ ᱰᱷᱮᱨ ᱠᱤᱱ ᱤᱫᱤᱭᱮᱫ ᱠᱚᱣᱟ ᱟᱨ ᱡᱚᱛᱚ ᱜᱮᱠᱚ ᱪᱟᱵᱟᱜ ᱠᱟᱱᱟ, ᱦᱮᱸ? ᱪᱟᱵᱟᱜ ᱠᱟᱱᱟ, ᱵᱟᱠᱚ ᱦᱩᱭᱩᱜ ᱠᱟᱱᱟ᱾ ᱟᱨ ᱱᱚᱜᱼᱚ ᱱᱚᱝᱠᱟ ᱟᱹᱛᱩ ᱠᱚᱨᱮ ᱞᱮ ᱦᱟᱛᱟᱣ ᱵᱟᱲᱟᱭᱮᱫ ᱠᱚᱣᱟ, ᱦᱮᱸ ᱪᱮ? ᱦᱳᱭ, ᱦᱚᱞᱟ ᱫᱚ ᱱᱩᱠᱤᱱ ᱠᱤᱱ ᱟᱹᱜᱩ ᱪᱟᱵᱟ ᱠᱮᱫ ᱠᱚᱣᱟ᱾ ᱚ ᱦᱚᱸ, ᱚᱱᱟ ᱠᱷᱟᱹᱛᱤᱨ ᱦᱚᱞᱟ ᱵᱟᱞᱮ ᱯᱟᱲᱟᱣ ᱞᱮᱱ ᱛᱟᱦᱮᱱᱚᱜ᱾ ᱚᱱᱟᱛᱮ ᱟᱫᱚ ᱱᱤᱱᱟᱹᱜ ᱜᱟᱱ ᱠᱚ ᱥᱟᱨᱮᱡ ᱮᱱᱟ᱾ ᱟᱫᱚᱧ ᱢᱮᱛᱟᱭ ᱠᱟᱱᱟ, "ᱥᱟᱸᱜᱮ ᱫᱚᱯᱮ ᱵᱟᱯᱮ ᱦᱩᱭᱩᱜᱼᱟ, ᱟᱨᱚᱣᱟᱜ ᱢᱮ", ᱢᱮᱛᱟᱭ ᱠᱟᱱᱟ᱾ ᱦᱳᱭ, ᱛᱚᱵᱮ ᱟᱨ ᱱᱤᱛᱚᱝ ᱢᱟ ᱱᱚᱜᱼᱚᱭ ᱟᱹᱭᱩᱵᱚᱜ ᱠᱟᱱᱟ, ᱜᱟᱯᱟ ᱜᱮ ᱱᱟᱦᱟᱜ ᱩᱛᱩ ᱦᱩᱭᱩᱜᱼᱟ᱾ ᱦᱳᱭ, ᱜᱟᱯᱟ ᱜᱮ ᱩᱛᱩ ᱠᱚᱯᱮ ᱱᱟᱜ ᱛᱮᱦᱮᱧ᱾ ᱦᱳᱭ᱾ ᱟᱫᱚ ᱦᱟᱸᱰᱮ ᱞᱤᱧ ᱜᱟᱹᱲᱤ ᱠᱮᱭᱟ ᱫᱚ, ᱩᱱᱤ ᱰᱟᱠᱛᱟᱨ᱾ ᱦᱳᱭ, ᱛᱚ ᱚᱱᱠᱟ ᱜᱮ ᱫᱟᱜ ᱠᱷᱚᱱᱟᱜ ᱚᱣᱟᱨ ᱠᱚᱫᱚ ᱛᱤᱱᱟᱹᱜ ᱜᱟᱱ ᱢᱮᱱᱟᱜ ᱛᱮ ᱫᱟᱜ? ᱵᱟᱝ ᱜᱮ, ᱚᱣᱟᱨ ᱠᱚᱫᱚ ᱱᱤᱱᱟᱹᱜ ᱵᱮᱲᱟ ᱨᱤᱧ ᱚᱣᱟᱨ ᱟᱠᱟᱫ ᱠᱚᱣᱟ, ᱚᱣᱟᱨ ᱠᱚ ᱛᱟᱥᱮ ᱧᱚᱜ ᱠᱚᱣᱟ ᱠᱚ ᱱᱟᱜ ᱤᱧ ᱢᱮᱱᱮᱫ᱾ ᱚ ᱦᱚᱸ, ᱟᱫᱚ ᱥᱤᱛᱩᱝ ᱪᱟᱞᱟᱣᱮᱱ ᱫᱚ ᱚᱸᱰᱮ ᱞᱮ ᱧᱩ ᱧᱩ ᱠᱟᱱᱟ᱾ ᱟᱫᱚ ᱚ ᱦᱚᱸ, ᱥᱤᱛᱩᱝ ᱠᱚ, ᱦᱚᱸ, ᱥᱤᱛᱩᱝ ᱠᱚ ᱪᱟᱵᱟᱭᱮᱱ ᱫᱚ, ᱟᱨ ᱱᱩᱠᱩ ᱢᱟ ᱞᱚᱞᱚ ᱧᱚᱜ ᱞᱮᱠᱚ ᱮᱱᱟᱝ ᱫᱟᱜ ᱨᱮ ᱟᱲᱟᱜ ᱠᱟᱠᱚ ᱯᱮ, ᱜᱟᱯᱟ ᱨᱮ ᱞᱚᱞᱚ ᱠᱚᱯᱮ, ᱦᱳᱭ᱾ ᱱᱩᱠᱩ ᱛᱟᱨᱟᱝ ᱡᱤᱞ ᱞᱮᱠᱟ ᱴᱮᱣᱮᱧ ᱟᱹᱜᱩᱣᱟᱫ ᱠᱚᱣᱟ, ᱱᱩᱠᱩ ᱫᱚ ᱯᱚᱴᱚᱢ ᱡᱤᱞ ᱠᱟᱱᱟ᱾ ᱱᱩᱠᱩ ᱨᱚᱠᱚᱡ ᱠᱟᱱᱟ ᱠᱚ, ᱞᱟᱹᱴᱩ ᱞᱟᱹᱴᱩ ᱜᱮ ᱞᱚᱥᱚᱫ ᱧᱚᱜ ᱠᱟᱱᱟ ᱠᱚ᱾ ᱱᱩᱠᱩ ᱛᱟᱨᱟᱝ ᱞᱟᱹᱴᱩ ᱞᱟᱹᱴᱩ ᱜᱮᱭᱟ ᱠᱚ᱾ ᱛᱚ ᱱᱩᱠᱩ ᱥᱤᱛᱩᱝ ᱨᱮ ᱱᱟᱥᱮᱢ ᱦᱟᱣᱮᱫ ᱧᱚᱜ ᱠᱚ ᱠᱷᱟᱱ ᱪᱮᱨᱦᱟ ᱠᱚ ᱚᱰᱚᱠᱚᱜᱼᱟ᱾ ᱟᱨ ᱱᱤᱛᱚᱝ ᱢᱟ ᱯᱩᱨᱟᱹ ᱥᱤᱛᱩᱝ ᱠᱚᱦᱚᱸ ᱪᱟᱵᱟᱭᱮᱱᱟ, ᱩᱢᱩᱞ ᱪᱟᱵᱟᱭᱮᱱᱟ ᱛᱟᱵᱚᱱ᱾ ᱟᱫᱚ ᱜᱟᱯᱟ ᱩᱛᱟᱹᱨ ᱱᱟᱦᱟᱜ ᱩᱛᱩ ᱦᱩᱭᱩᱜᱼᱟ, ᱵᱟᱠᱷᱟᱱ ᱛᱚᱯᱟᱜᱚᱜᱼᱟ ᱠᱚ᱾ ᱚᱠᱛᱚ ᱠᱚᱫᱚ ᱛᱟᱵᱚᱱ ᱱᱤᱛᱚᱝ ᱱᱚᱜᱼᱚᱭ ᱯᱟᱭᱟᱝ ᱯᱩᱭᱩᱝ ᱜᱚᱫᱚᱜ ᱠᱟᱱᱟ᱾ ᱟᱨ ᱜᱚᱴᱟ ᱫᱤᱱ ᱠᱷᱟᱹᱞᱤ ᱪᱮᱫ ᱠᱚᱪᱚᱝ, ᱱᱮ ᱟᱹᱛᱩ ᱫᱤᱥᱚᱢ ᱨᱮᱢᱟ ᱪᱮᱫ ᱠᱚᱪᱚᱝ ᱠᱟᱹᱢᱤ ᱟᱠᱟ ᱜᱮᱢ ᱛᱟᱦᱮᱱᱟ, ᱛᱚ ᱪᱮᱫ ᱚᱱᱠᱟ ᱵᱷᱤᱱᱟᱹ ᱛᱮ ᱱᱤᱡᱮᱨ ᱡᱮᱠᱷᱟ ᱴᱟᱭᱤᱢ ᱦᱚᱸ ᱜᱮ ᱵᱟᱭ ᱧᱟᱢᱚᱜ ᱠᱟᱱᱟ᱾ ᱟᱨ ᱠᱷᱟᱴᱚ ᱫᱤᱱ ᱠᱟᱱᱟ, ᱵᱚᱲ ᱫᱤᱱ ᱮᱱ ᱨᱮᱦᱚᱸ ᱜᱮ ᱫᱤᱱ ᱢᱟ ᱦᱩᱰᱤᱧ ᱜᱮ ᱵᱩᱡᱷᱟᱹᱜ ᱠᱟᱱᱟ, ᱥᱮᱬᱟ ᱢᱟ ᱵᱟᱭ ᱵᱩᱡᱷᱟᱹᱜ ᱠᱟᱱᱟ᱾ ᱯᱩᱥᱤ ᱫᱟᱹᱲ ᱠᱮᱜᱼᱟᱹᱧ, ᱵᱚᱛᱚᱨ ᱮᱱᱟᱹᱧ, ᱪᱤᱞᱤ ᱠᱚ᱾ ᱛᱚ ᱱᱤᱝᱠᱟᱹ ᱵᱟᱲᱟ ᱛᱮᱜᱮ ᱪᱟᱵᱟᱜ ᱠᱟᱱᱟ, ᱠᱷᱟᱹᱞᱤ ᱚᱱᱛᱮ ᱧᱚᱜ ᱟᱢ ᱠᱟᱹᱴᱤᱡ, ᱱᱚᱛᱮ ᱧᱚᱜ ᱟᱢ ᱠᱟᱹᱴᱤᱡ, ᱤᱱᱟᱹ ᱫᱩᱣᱟᱹᱨᱮᱢ ᱵᱚᱞᱚ ᱧᱚᱜᱼᱟ, ᱱᱤᱭᱟᱹ ᱫᱩᱣᱟᱹᱨᱮᱢ ᱵᱚᱞᱚ ᱧᱚᱜᱼᱟ᱾ ᱛᱚ ᱤᱱᱠᱟᱹ ᱛᱮᱜᱮ ᱱᱚᱜᱼᱚᱭ ᱟᱹᱭᱩᱵ ᱜᱚᱫ ᱮᱱᱟ, ᱟᱨᱦᱚᱸ ᱟᱹᱭᱩᱵ ᱮᱢ ᱡᱟᱹᱯᱤᱫᱟ, ᱛᱚ ᱜᱟᱯᱟ ᱥᱮᱛᱟᱜ ᱞᱮᱱᱠᱷᱟᱱ ᱟᱨᱦᱚᱸ ᱠᱟᱹᱢᱤ ᱵᱟᱲᱟᱭᱟᱢ᱾ ᱛᱚ ᱤᱱᱠᱟᱹ ᱵᱟᱲᱟ ᱛᱮᱜᱮ ᱱᱚᱜᱼᱚ ᱱᱚᱝᱠᱟ ᱫᱤᱱ ᱠᱚ ᱵᱤᱛᱟᱹᱜ ᱠᱟᱱᱟ ᱛᱟᱵᱚ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ ᱛᱟᱵᱚ᱾ ᱟᱨ ᱱᱤᱛᱚᱝ ᱢᱟ ᱚᱠᱟ ᱛᱮᱦᱚᱸ ᱥᱮᱱᱚᱜ ᱠᱚᱢᱟ ᱵᱟᱭ ᱦᱩᱭᱩᱜ ᱠᱟᱱᱟ, ᱠᱷᱟᱹᱞᱤ ᱚᱲᱟᱜ ᱠᱚᱨᱮᱱᱟᱜ ᱜᱮ ᱱᱟᱦᱟᱜ ᱵᱷᱤᱰᱤᱭᱳ ᱠᱚ ᱟᱹᱜᱩ ᱦᱩᱭᱩᱜ ᱠᱟᱱᱟ ᱟᱯᱮ ᱠᱚ ᱛᱟᱞᱟᱛᱮ᱾ ᱛᱚ ᱢᱟᱲᱟᱝ ᱥᱮᱫ ᱱᱚᱝᱠᱟ ᱜᱮ ᱥᱟᱯᱳᱨᱴ ᱤᱧ ᱯᱮ ᱛᱟᱵᱚ᱾ ᱛᱚ ᱟᱨ ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱠᱟᱜ ᱯᱮ᱾ ᱟᱨ ᱢᱟᱲᱟᱝ ᱥᱮᱱ ᱟᱯᱮ ᱠᱚ ᱞᱟᱹᱜᱤᱫ ᱛᱮ ᱱᱚᱝᱠᱟ ᱜᱮ ᱱᱟᱣᱟ ᱱᱟᱣᱟ ᱵᱞᱚᱜ ᱵᱷᱤᱰᱤᱭᱳᱧ ᱟᱹᱜᱩᱭᱟ᱾ ᱟᱨ ᱚᱲᱟᱜ ᱨᱮᱜᱮ ᱱᱚᱜᱼᱚ ᱱᱚᱝᱠᱟ ᱫᱤᱱ ᱠᱚᱴᱟᱣ ᱦᱩᱭᱩᱜ ᱠᱟᱱᱟ, ᱟᱨ ᱱᱤᱡᱮ ᱡᱮᱠᱷᱟ ᱴᱟᱭᱤᱢ ᱦᱚᱸ ᱜᱮ ᱵᱟᱭ ᱧᱟᱢᱚᱜ ᱠᱟᱱᱟ ᱪᱮᱫ ᱦᱚᱸ ᱵᱟᱝ᱾ ᱫᱟᱜ ᱞᱩ ᱠᱚ ᱟᱨ ᱤᱥᱤᱱ ᱵᱟᱲᱟ ᱠᱚ ᱦᱩᱭᱮᱱᱟ? ᱦᱳᱭ ᱛᱚ᱾ ᱱᱚᱛᱮ ᱨᱮ ᱛᱟᱵᱚ ᱫᱟᱠᱟᱧ ᱪᱚᱸᱫᱟ ᱠᱮᱜᱼᱟ, ᱱᱚᱜᱼᱚᱭ ᱱᱤᱛᱚᱜ ᱜᱤᱧ ᱡᱩᱞ ᱜᱚᱫ ᱟᱠᱟᱜᱼᱟ᱾ ᱟᱨ ᱛᱮᱦᱮᱧ ᱫᱚ ᱱᱚᱜᱼᱚᱭ ᱡᱷᱤᱸᱜᱟᱹ ᱪᱚᱯᱟ, ᱱᱚᱜᱼᱚ ᱱᱚᱣᱟ ᱠᱚᱧ ᱴᱷᱮᱠᱟᱜᱼᱟ, ᱵᱮᱥ ᱡᱩᱞᱩᱜ ᱠᱟᱱᱟ᱾ ᱟᱛᱟᱨ ᱟᱛᱨᱟ ᱟᱠᱟᱱ, ᱛᱚ ᱱᱚᱣᱟ ᱠᱚᱧ ᱴᱷᱮᱠᱟᱣ ᱠᱟᱜ ᱠᱟᱱᱟ᱾ ᱟᱨ ᱱᱚᱜᱼᱚ ᱱᱚᱝᱠᱟ ᱠᱷᱟᱹᱞᱤ ᱤᱥᱤᱱ ᱵᱟᱲᱟᱭ ᱢᱮ, ᱡᱚᱢ ᱢᱮ, ᱤᱱᱟᱹ ᱠᱚᱜᱮ ᱠᱟᱹᱢᱤ ᱢᱮ᱾ ᱟᱨ ᱟᱹᱛᱩ ᱫᱤᱥᱚᱢ ᱨᱮᱫᱚ ᱦᱳᱭ ᱱᱚᱜᱼᱚ ᱱᱚᱝᱠᱟ ᱜᱮ ᱠᱟᱹᱢᱤᱭᱟᱠᱟ ᱵᱚᱱ ᱛᱟᱦᱮᱱᱟ, ᱠᱷᱟᱹᱞᱤ ᱤᱱᱟᱹ ᱠᱚᱜᱮ᱾ ᱟᱨ ᱴᱟᱭᱤᱢ ᱠᱚ ᱧᱟᱢᱚᱜ ᱨᱮᱦᱚᱸ ᱚᱞᱚᱜ ᱠᱚᱫᱚ ᱵᱟᱭ ᱥᱟᱱᱟ᱾ ᱦᱳᱭ, ᱪᱮᱫ ᱠᱚᱪᱚᱝ ᱢᱟᱱᱮ ᱟᱹᱲᱤᱥᱚᱜ ᱟᱢ ᱡᱮ ᱪᱮᱫ ᱠᱚ ᱚᱱᱠᱟ ᱴᱟᱭᱤᱢ ᱵᱟᱭ ᱧᱟᱢᱚᱜᱼᱟ᱾ ᱟᱨ ᱱᱤᱛᱚᱝ ᱤᱥᱤᱱ ᱵᱟᱲᱟ ᱠᱟᱛᱮᱫ ᱢᱟ ᱧᱤᱫᱟᱹ ᱞᱮᱱᱠᱷᱟᱱ ᱡᱚᱢ ᱵᱟᱲᱟ ᱠᱟᱛᱮᱫ ᱟᱨ ᱚᱠᱟ ᱡᱚᱦᱚᱜ ᱠᱟᱨᱮᱱᱴ ᱦᱚᱸ ᱜᱮ ᱵᱟᱭ ᱛᱟᱦᱮᱱ ᱠᱟᱱᱟ ᱟᱨ ᱨᱮᱭᱟᱲ ᱧᱚᱜ ᱜᱮ ᱵᱩᱡᱷᱟᱹᱜ ᱠᱟᱱᱟ, ᱩᱭᱩ ᱯᱚᱴᱚᱢ ᱠᱟᱛᱮᱢ ᱡᱟᱹᱯᱤᱫ᱾ ᱟᱨ ᱡᱟᱹᱯᱤᱫ ᱠᱟᱜ ᱠᱟᱱᱟ ᱵᱚᱱ ᱱᱚᱜᱼᱚ ᱱᱚᱝᱠᱟ᱾ ᱟᱨ ᱱᱚᱛᱮ ᱨᱮᱜᱮ ᱛᱟᱵᱚᱱ ᱦᱟᱸᱜ ᱤᱧ ᱢᱩᱪᱟᱹᱫ ᱠᱟᱜ ᱠᱟᱱᱟ ᱵᱷᱤᱰᱤᱭᱳ᱾ ᱟᱨ ᱱᱚᱰᱮ ᱜᱮ ᱢᱩᱪᱟᱹᱫ ᱩᱛᱟᱹᱨ ᱠᱟᱜ ᱠᱟᱱᱟ ᱵᱚᱱ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾